ᱟᱹᱰᱤᱭᱟᱹ ᱥᱤᱢ ᱟᱨ ᱢᱤᱫᱴᱮᱱ ᱮᱸᱜᱟ ᱥᱤᱢ ᱛᱮᱦᱮᱧ ᱡᱚᱢ ᱦᱩᱭᱩᱜᱼᱟ᱾ ᱥᱮ ᱠᱩᱢᱟᱹᱝ, ᱪᱮᱫ ᱮᱢ ᱢᱮᱱᱟ? ᱦᱳᱭ, ᱦᱳᱭ, ᱚᱱᱟᱜᱮ᱾ ᱱᱤᱛᱚᱜ ᱫᱚᱞᱮ ᱯᱟᱲᱟᱣ ᱧᱚᱜ ᱠᱟᱜ᱾ ᱟᱨ ᱥᱟᱱᱟᱢ ᱠᱚ ᱡᱚᱦᱟᱨ᱾ ᱟᱨ ᱛᱮᱦᱮᱧ ᱫᱚ ᱦᱩᱭᱩᱜ ᱠᱟᱱᱟ ᱢᱟᱜᱽ ᱵᱚᱸᱜᱟ 27 ᱟᱢᱤ ᱥᱟᱹᱨᱫᱤ ᱢᱟᱦᱟ ᱟᱨ ᱵᱟᱝ 7 ᱢᱟᱨᱪ ᱜᱩᱨᱩᱵᱟᱨ᱾ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱟᱥᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱚᱲᱟᱜ ᱨᱮᱜᱮ ᱢᱤᱱᱟᱹᱧᱟ᱾ ᱟᱨ ᱯᱟᱜᱚ ᱠᱚᱵᱚ ᱧᱮᱞ ᱫᱟᱲᱮᱭᱟᱜ ᱠᱟᱱᱟ, ᱟᱹᱰᱤ ᱫᱟᱢ ᱫᱩᱢ ᱠᱟᱜᱼᱟᱭ, ᱟᱹᱰᱤ ᱢᱟᱨᱟᱝ ᱡᱟᱹᱯᱩᱫ ᱦᱤᱡᱩᱜ ᱞᱮᱠᱟ ᱵᱩᱡᱷᱟᱹᱜ ᱠᱟᱱᱟ᱾ ᱟᱨ ᱱᱤᱛᱚᱜ ᱫᱚ ᱱᱟᱦᱟᱜ ᱟᱞᱮ ᱞᱮ ᱥᱟᱯᱲᱟᱜ ᱠᱟᱱᱟ ᱦᱟᱹᱠᱩ ᱥᱟᱵ᱾ ᱱᱚᱰᱮ ᱵᱚᱱ ᱧᱮᱞ ᱫᱟᱲᱮᱭᱟᱜ ᱠᱟᱱᱟ ᱱᱚᱣᱟ ᱴᱚᱯᱟᱨ, ᱟᱨ ᱱᱚᱣᱟ ᱫᱚ ᱱᱟᱦᱟᱜ ᱦᱟᱸᱰᱮ ᱱᱟᱰᱮ ᱠᱟᱹᱴᱤᱡ ᱵᱷᱩᱜᱟᱹᱜ ᱧᱚᱜ ᱠᱟᱱᱟ, ᱚᱲᱮᱡ ᱧᱚᱜ ᱠᱟᱱᱟ, ᱚᱱᱟ ᱥᱤᱞᱟᱹᱭ ᱦᱩᱭᱩᱜ ᱠᱟᱱᱟ᱾ ᱟᱨ ᱵᱟᱵᱟ ᱛᱟᱠᱚ ᱠᱚ ᱦᱮᱡ ᱟᱠᱟᱱᱟ, ᱥᱟᱶᱛᱮ ᱠᱩᱢᱟᱹᱝ ᱟᱭᱳ ᱟᱨ ᱥᱤᱨᱤᱭᱟᱹᱯᱟᱲ᱾ ᱟᱨ ᱛᱮᱦᱮᱧ ᱫᱚ ᱱᱟᱦᱟᱜ ᱟᱹᱰᱤ ᱢᱚᱡᱟ ᱢᱚᱥᱛᱤ ᱦᱩᱭᱩᱜᱼᱟ᱾ ᱜᱟᱹᱰᱭᱟᱹ ᱦᱟᱹᱠᱩ ᱥᱟᱵ ᱞᱮ ᱪᱟᱞᱟᱜᱼᱟ᱾ ᱟᱨ ᱤᱧ ᱠᱷᱚᱱ ᱦᱩᱰᱤᱧ ᱚᱠᱚᱭ ᱱᱟᱦᱟᱜ ᱢᱮᱱ ᱡᱟᱶᱟᱭ ᱜᱚᱢᱠᱮ, ᱩᱱᱤ ᱫᱚ ᱱᱟᱦᱟᱜ ᱵᱟᱨᱭᱟ ᱥᱤᱢ ᱚᱱᱛᱮ ᱨᱮ ᱢᱚᱠᱮᱲ ᱠᱟᱜ ᱠᱤᱱ ᱛᱮ ᱪᱷᱩᱴᱟᱹᱣ ᱠᱟᱱᱟ ᱟᱹᱰᱤ ᱡᱳᱨᱥᱳᱨ᱾ ᱟᱨ ᱴᱷᱤᱠ ᱜᱮᱭᱟ, ᱱᱚᱣᱟ ᱵᱷᱤᱰᱤᱭᱳ ᱥᱟᱞᱟᱜ ᱠᱚᱱᱴᱤᱱᱤᱭᱩ ᱛᱟᱦᱮᱱ ᱛᱟᱵᱚᱱ ᱯᱮ᱾ ᱛᱮᱦᱮᱧ ᱪᱮᱫ ᱠᱚᱞᱮ ᱪᱤᱠᱟᱹᱭᱮᱫᱼᱟ ᱥᱟᱱᱟᱢ ᱠᱚᱵᱚᱱ ᱧᱮᱞ ᱫᱟᱲᱮᱭᱟᱜᱼᱟ ᱟᱨ ᱮᱱᱡᱚᱭ ᱦᱩᱭᱩᱜᱼᱟ᱾ ᱱᱚᱜᱼᱚ ᱱᱚᱛᱮ ᱨᱮ ᱪᱟᱹᱞᱩ ᱟᱠᱟᱱᱟ ᱱᱚᱜᱼᱚᱭ ᱢᱤᱫᱴᱟᱝ ᱟᱹᱰᱤᱭᱟᱹ ᱥᱤᱢ ᱟᱨ ᱢᱤᱫᱴᱟᱝ ᱮᱸᱜᱟ ᱥᱤᱢ ᱛᱮᱦᱮᱧ ᱡᱚᱢ ᱦᱩᱭᱩᱜᱼᱟ᱾ ᱟᱹᱰᱤ ᱠᱚᱲᱟ, ᱱᱩᱭ ᱠᱚᱲᱟᱭ ᱪᱷᱩᱴᱟᱹᱣ ᱠᱟᱱ ᱛᱟᱞᱮᱭᱟ ᱟᱨ ᱥᱟᱶᱛᱮ ᱵᱟᱹᱦᱩ᱾ ᱢᱟᱨᱟᱝ ᱵᱟᱹᱦᱩ ᱫᱚᱭ ᱪᱷᱩᱴᱟᱹᱣ ᱠᱟᱱᱟ ᱫᱟᱠᱟ ᱪᱚᱸᱫᱟ, ᱢᱚᱥᱞᱟ ᱠᱚᱥᱟ ᱠᱚ ᱱᱟᱦᱟᱜ ᱱᱚᱜᱼᱚᱭ ᱟᱨ ᱠᱤᱪᱷᱩ ᱜᱷᱟᱹᱲᱤ ᱠᱷᱟᱱ ᱜᱮ ᱦᱩᱭᱩᱜᱼᱟ᱾ ᱱᱩᱠᱤᱱ ᱱᱚᱛᱮ ᱨᱮ ᱵᱟᱵᱟ ᱛᱟᱹᱠᱤᱱ ᱪᱷᱩᱴᱟᱹᱣ ᱠᱟᱱᱟ, ᱠᱟᱹᱴᱤᱡ ᱠᱤᱱ ᱥᱤᱞᱟᱹᱭ ᱧᱚᱜᱮᱜᱼᱟ᱾ ᱟᱫᱚ ᱱᱟᱦᱟᱜ ᱞᱮ ᱪᱟᱞᱟᱜᱼᱟ, ᱧᱮᱞ ᱵᱟᱲᱟᱭᱮᱫ ᱞᱮ ᱚᱠᱟ ᱠᱚᱨᱮ ᱞᱮ ᱜᱟᱱᱮᱜᱼᱟ ᱵᱟᱞᱮ ᱜᱟᱱᱮᱜᱼᱟ᱾ ᱟᱨ ᱫᱚ ᱟᱫᱚ ᱱᱟᱦᱟᱜ ᱞᱮ ᱪᱟᱞᱟᱜᱼᱟ᱾ ᱥᱮ ᱠᱩᱢᱟᱹᱝ, ᱪᱮᱫ ᱮᱢ ᱢᱮᱱᱮᱫ? ᱦᱳᱭ, ᱦᱳᱭ, ᱚᱱᱟᱜᱮ᱾ ᱱᱚᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ ᱦᱮᱢᱵᱨᱚᱢ ᱠᱟᱹᱨᱡᱤ ᱚᱲᱟᱜ ᱱᱚᱣᱟ ᱫᱚ᱾ ᱟᱨ ᱱᱩᱜᱼᱩ ᱱᱚᱰᱮ ᱵᱚᱱ ᱧᱮᱞ ᱫᱟᱲᱮᱭᱟᱜ ᱠᱟᱱᱟ ᱢᱤᱫᱴᱟᱝ ᱜᱤᱫᱽᱨᱟᱹ ᱦᱚᱯᱚᱱ, ᱡᱚᱨᱟ ᱯᱚᱴᱚᱢ ᱜᱤᱫᱽᱨᱟᱹ ᱛᱟᱞᱮ᱾ ᱱᱩᱭ ᱫᱚ ᱤᱧ ᱦᱤᱞᱤᱭᱤᱡ ᱜᱤᱫᱽᱨᱟᱹ ᱠᱟᱱᱟᱭ᱾ ᱵᱟᱭ ᱵᱟᱭ ᱢᱮ ᱢᱟ, ᱵᱟᱭ ᱵᱟᱭ᱾ ᱵᱟᱭ ᱵᱟᱭ, ᱵᱟᱭ ᱵᱟᱭ, ᱵᱟᱭ ᱵᱟᱭ᱾ ᱱᱩᱭ ᱫᱚ, ᱱᱩᱭ ᱜᱤᱫᱽᱨᱟᱹ ᱥᱩᱵᱲᱮ ᱫᱟᱹᱛᱟᱹᱱᱤ ᱛᱟᱞᱮᱭᱟ᱾ ᱟᱨ ᱟᱡᱟᱜ ᱰᱟᱴᱟ ᱥᱩᱵᱲᱮ ᱪᱚᱠᱟᱪᱚᱠᱮ ᱫᱚᱦᱚᱭ ᱛᱟᱭᱟ, ᱚᱱᱟᱛᱮ ᱥᱩᱵᱲᱮ ᱫᱟᱹᱛᱟᱹᱱᱤ᱾ ᱟᱪ᱾ ᱟᱭ᱾ ᱵᱟᱭ ᱵᱟᱭ᱾ ᱱᱩᱠᱩ ᱵᱚᱱ ᱧᱮᱞ ᱫᱟᱲᱮᱭᱟᱠᱚ ᱠᱟᱱᱟ, ᱡᱚᱲᱚᱝᱜᱚ ᱟᱨ ᱵᱷᱟᱠᱚᱰᱚ᱾ ᱢᱟ, ᱢᱟ, ᱠᱩᱢᱟᱹᱝ᱾ ᱱᱤᱛᱚᱜ ᱫᱚᱞᱮ ᱯᱟᱲᱟᱣ ᱧᱚᱜ ᱠᱟᱜ ᱠᱚᱣᱟ᱾ ᱟᱫᱚ ᱦᱩᱰᱤᱧ ᱫᱷᱟᱨᱟ ᱠᱚ ᱜᱮ, ᱢᱟᱨᱟᱝ ᱠᱚ ᱫᱚ ᱟᱹᱣᱨᱤ ᱱᱟᱦᱟᱜ ᱞᱮ ᱯᱟᱲᱟᱣ ᱠᱚᱣᱟ᱾ ᱱᱩᱠᱩ ᱦᱟᱹᱠᱩ ᱵᱚᱱ ᱧᱮᱞ ᱫᱟᱲᱮᱭᱟᱠᱚ ᱠᱟᱱᱟ, ᱡᱚᱲᱚᱝᱜᱚ, ᱵᱷᱟᱠᱚᱰᱚ ᱟᱨ ᱨᱳᱦᱤ ᱢᱮᱱᱟᱜ ᱠᱚᱣᱟ᱾ ᱟᱨ ᱩᱱᱠᱩ ᱵᱟᱦᱞᱚ ᱫᱚᱞᱮ ᱟᱲᱟᱜ ᱜᱤᱰᱤ ᱠᱮᱫ ᱠᱚᱣᱟ᱾ ᱯᱟᱠᱷᱟᱯᱟᱠᱷᱤ 3 ᱠᱤᱞᱳ ᱜᱟᱱ ᱠᱚ ᱦᱩᱭᱩᱜᱼᱟ᱾ ᱟᱹᱰᱤ ᱜᱚᱰᱟ ᱱᱟᱦᱟᱜ ᱡᱚᱢ ᱦᱩᱭᱩᱜᱼᱟ᱾ ᱠᱩᱢᱟᱹᱝ, ᱪᱮᱫ ᱞᱮᱠᱟ ᱨᱮᱭᱟᱲ ᱨᱮᱭᱟᱲ ᱵᱩᱡᱷᱟᱹᱣ ᱮᱱᱟ? ᱱᱟᱥᱮ ᱱᱟᱥᱮ᱾ ᱟᱹᱰᱤ ᱜᱚᱰᱟ ᱞᱤᱧ ᱚᱨ ᱠᱮᱫ ᱠᱚᱣᱟ, ᱱᱤᱱᱟᱹᱜ ᱦᱚᱴᱚᱜ ᱛᱮ ᱫᱟᱜ ᱫᱚ ᱢᱮᱱᱟᱜᱼᱟ᱾ ᱟᱨ ᱯᱟᱜᱚ ᱠᱷᱟᱨᱟᱯ ᱧᱚᱜ ᱠᱟᱜᱼᱟ, ᱟᱨ ᱥᱤᱛᱩᱝ ᱵᱟᱭ ᱥᱤᱛᱩᱝ ᱠᱟᱜᱼᱟ, ᱠᱟᱹᱴᱤᱡ ᱨᱮᱭᱟᱲ ᱧᱚᱜ ᱵᱩᱡᱷᱟᱹᱜ ᱠᱟᱱᱟ᱾ ᱟᱨ ᱱᱤᱛᱚᱜ ᱛᱩᱯᱩ ᱯᱷᱟᱨᱪᱟ ᱠᱟᱛᱮ ᱵᱚ ᱪᱟᱞᱟᱜᱼᱟ᱾ ᱟᱫᱚ ᱱᱟᱦᱟᱜ ᱟᱹᱰᱤ ᱜᱚᱰᱟ ᱡᱚᱢ ᱦᱩᱭᱩᱜᱼᱟ᱾ ᱟᱨ ᱱᱤᱛᱚᱜ ᱞᱮᱴᱚ ᱡᱚᱢ ᱦᱩᱭᱩᱜ ᱠᱟᱱᱟ᱾ ᱠᱩᱢᱟᱹᱝ, ᱞᱮᱴᱚ ᱴᱷᱤᱠ ᱜᱮᱭᱟ? ᱴᱷᱤᱠ ᱜᱮᱭᱟ, ᱴᱷᱤᱠ ᱜᱮᱭᱟ᱾ ᱟᱹᱰᱤ ᱜᱚᱰᱟ ᱡᱚᱢ ᱦᱩᱭᱩᱜ ᱠᱟᱱᱟ ᱞᱮᱴᱚ᱾ ᱱᱚᱰᱮ ᱵᱚᱱ ᱧᱮᱞ ᱫᱟᱲᱮᱭᱟᱜ ᱠᱟᱱᱟ, ᱩᱛᱩ ᱪᱚᱸᱫᱟ ᱪᱟᱹᱞᱩ ᱟᱠᱟᱱᱟ᱾ ᱦᱟᱹᱠᱩ ᱩᱛᱩ ᱱᱟᱦᱟᱜ ᱦᱩᱭᱩᱜ ᱠᱟᱱᱟ᱾ ᱱᱚᱜᱼᱚᱭ ᱱᱟ ᱩᱛᱩ ᱵᱟᱜᱚᱭᱮᱱᱟ, ᱦᱟᱹᱠᱩ ᱩᱛᱩ᱾ ᱱᱚᱣᱟ ᱫᱚ ᱡᱤᱞ᱾ ᱪᱮᱫ? ᱦᱳᱭ᱾ ᱪᱮᱫ? ᱦᱳᱭ, ᱱᱚᱜᱼᱚᱭ ᱱᱤᱛ ᱜᱮ 2 ᱢᱤᱱᱤᱴ ᱜᱟᱱ ᱦᱩᱭᱱᱟ᱾ ᱛᱤᱥᱚᱜ? ᱱᱤᱛᱚᱜ ᱠᱷᱚᱵᱚᱨ ᱠᱚ ᱞᱟᱹᱭ ᱫᱟ᱾ ᱱᱤᱛᱚᱜ ᱡᱚᱢ ᱦᱩᱭᱩᱜ ᱠᱟᱱᱟ᱾ ᱟᱞᱚᱢ ᱛᱮᱧᱟ᱾ ᱦᱟᱹᱠᱩ ᱟᱨ ᱡᱤᱞ᱾ ᱴᱷᱤᱠ ᱜᱮᱭᱟ, ᱡᱚᱢ ᱞᱮᱜᱮ ᱵᱚᱱ᱾ ᱱᱤᱛᱚᱜ ᱵᱚ ᱪᱟᱞᱟᱜ ᱠᱟᱱᱟ ᱠᱩᱢᱟᱹᱝ ᱛᱟᱠᱚ, ᱵᱟᱵᱟ ᱛᱟᱠᱚ, ᱟᱨ ᱟᱹᱰᱤ ᱜᱚᱴᱟᱝ ᱮᱱᱡᱚᱭ ᱦᱩᱭᱱᱟ᱾ ᱟᱨ ᱠᱩᱢᱟᱹᱝ ᱠᱟᱹᱴᱤᱡ ᱫᱩᱠ, ᱚᱸᱰᱮ ᱫᱟᱫᱟ ᱦᱚᱲᱮ ᱵᱚᱸᱜᱟ ᱛᱟᱞᱟᱭᱮᱱᱟ, ᱚᱱᱟ ᱠᱟᱹᱴᱤᱡ ᱤᱱᱟᱹᱜ ᱟᱭᱴᱮᱢ ᱛᱮᱦᱮᱧ ᱵᱟᱝ ᱵᱩᱡᱷᱟᱹᱣ ᱞᱮᱱᱟ᱾ ᱠᱤᱪᱷᱩ ᱜᱷᱟᱹᱲᱤᱡ ᱢᱟᱲᱟᱝ ᱨᱮ ᱵᱟᱲᱟᱭ ᱧᱚᱜ ᱮᱱᱟ᱾ ᱴᱷᱤᱠ ᱜᱮᱭᱟ, ᱧᱮᱞ ᱠᱮᱜᱼᱟ ᱵᱚ ᱛᱮᱦᱮᱧᱟᱜ ᱠᱟᱹᱢᱤ ᱦᱚᱨᱟ ᱠᱚ ᱵᱤᱫᱟᱹᱭᱚᱜ ᱠᱟᱱᱟ᱾ ᱟᱨ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱵᱚ ᱞᱟᱹᱭ ᱢᱟ᱾ ᱟᱨ ᱵᱷᱤᱰᱤᱭᱳ ᱵᱮᱥ ᱵᱩᱡᱷᱟᱹᱣ ᱠᱷᱟᱱ ᱫᱚ ᱦᱮᱢᱵᱨᱚᱢ ᱠᱚᱪᱮ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱱᱚᱝᱠᱟ ᱜᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱥᱮᱴᱮᱨᱚᱜᱼᱟ᱾ ᱛᱮᱦᱮᱧ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾